ᱟᱯᱮ ᱪᱮᱫ ᱯᱮ ᱵᱟᱰᱟᱭᱟ ᱡᱮ ᱱᱤᱭᱟᱹ ᱫᱷᱟᱹᱨᱛᱤ ᱨᱮ ᱡᱚᱛᱚ ᱠᱷᱚᱱ ᱪᱮᱦᱨᱟ ᱠᱩᱲᱤ ᱚᱠᱚᱭᱴᱟᱜ ᱠᱟᱱᱟ? ᱱᱚᱣᱟ ᱫᱷᱟᱹᱨᱛᱤ ᱨᱮ ᱡᱚᱛᱚ ᱠᱷᱚᱱ ᱪᱮᱦᱨᱟ ᱠᱩᱲᱤ ᱦᱩᱭᱩᱜᱚᱜ ᱠᱟᱱᱟ ᱦᱚᱨᱚᱱᱟᱡᱽ ᱠᱚᱨ ᱥᱚᱱᱫᱷᱩ᱾ ᱦᱮᱸ, ᱱᱩᱭ ᱦᱚᱨᱚᱱᱟᱡᱽ ᱠᱚᱨ ᱥᱚᱱᱫᱷᱩ ᱫᱷᱟᱹᱨᱛᱤ ᱨᱮᱱ ᱡᱚᱛᱚ ᱠᱷᱚᱱ ᱪᱮᱦᱨᱟ ᱠᱩᱲᱤ 2021 ᱥᱟᱞ ᱨᱮᱱ᱾ ᱦᱮᱸ, ᱱᱤᱭᱟᱹ ᱫᱚ ᱵᱚᱪᱷᱚᱨ ᱠᱤᱭᱟᱹ ᱜᱮ ᱱᱤᱭᱟᱹ ᱫᱚ ᱵᱟᱪᱷᱱᱟᱣ ᱦᱩᱭᱩᱜᱚᱜ ᱠᱟᱱᱟ ᱡᱮ ᱫᱷᱟᱹᱨᱛᱤ ᱨᱮ ᱡᱚᱛᱚ ᱠᱷᱚᱱ ᱪᱮᱦᱨᱟ ᱠᱩᱲᱤ ᱚᱠᱚᱭᱴᱟᱜ ᱠᱟᱱᱟ᱾ ᱟᱯᱮ ᱟᱹᱛᱩ ᱨᱮ ᱚᱠᱚᱭᱴᱟᱜ ᱪᱮᱦᱨᱟ ᱠᱩᱲᱤ ᱢᱮᱱᱟᱭᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱡᱟᱭᱦᱳᱠ, ᱛᱚ ᱱᱤᱭᱟᱹ ᱵᱷᱟᱨᱚᱛ ᱫᱤᱥᱚᱢ ᱨᱮ ᱯᱮ ᱦᱚᱲ ᱱᱚᱝᱠᱟ ᱪᱮᱦᱨᱟ ᱠᱩᱲᱤ ᱠᱚ ᱛᱟᱦᱮᱸ ᱠᱟᱱᱟ᱾ 1994 ᱥᱟᱞ ᱨᱮ ᱡᱚᱛᱚ ᱠᱷᱚᱱ ᱢᱚᱡᱽ ᱪᱮᱦᱨᱟ ᱠᱩᱲᱤ ᱛᱟᱦᱮᱸ ᱠᱟᱱᱟ ᱥᱩᱥᱢᱤᱛᱟ ᱥᱮᱱ, ᱟᱨ 2000 ᱥᱟᱞ ᱨᱮ ᱡᱚᱛᱚ ᱠᱷᱚᱱ ᱢᱚᱡᱽ ᱪᱮᱦᱨᱟ ᱠᱩᱲᱤ, ᱢᱟᱱᱮ ᱫᱷᱟᱹᱨᱛᱤ ᱨᱮ ᱡᱚᱛᱚ ᱠᱷᱚᱱ ᱢᱚᱡᱽ ᱪᱮᱦᱨᱟ ᱠᱩᱲᱤ ᱛᱟᱦᱮᱸ ᱠᱟᱱᱟ ᱞᱟᱨᱟ ᱫᱚᱛᱛᱚ, ᱟᱨ ᱱᱚᱜᱼᱚᱭ 2021 ᱨᱮ ᱡᱟᱦᱟᱸᱭ, ᱱᱩᱭ ᱫᱚ ᱦᱩᱭᱩᱜ ᱠᱟᱱᱟᱭ ᱦᱚᱨᱚᱱᱟᱡᱽ ᱠᱚᱨ ᱥᱚᱱᱫᱷᱩ᱾ ᱱᱩᱭᱟᱜ ᱚᱲᱟᱜ ᱯᱟᱧᱡᱟᱵᱽ ᱨᱮᱭᱟᱜ ᱪᱚᱱᱰᱤᱜᱚᱲ ᱨᱮ᱾ ᱛᱚ ᱱᱚᱜᱼᱚᱭ ᱠᱚ ᱛᱟᱦᱮᱸ ᱠᱟᱱᱟ ᱡᱚᱛᱚ ᱠᱷᱚᱡ ᱫᱷᱟᱹᱨᱛᱤ ᱨᱮ ᱡᱚᱛᱚ ᱠᱷᱚᱱ ᱛᱤᱱᱟᱹᱜ ᱠᱩᱲᱤ ᱢᱮᱱᱟᱜ ᱠᱚᱣᱟ ᱫᱷᱟᱹᱨᱛᱤ ᱨᱮ, ᱡᱚᱛᱚ ᱫᱚ ᱠᱩᱲᱤ ᱠᱷᱚᱱ ᱦᱚᱸ ᱪᱮᱦᱨᱟ ᱠᱩᱲᱤ ᱠᱤᱱ ᱛᱟᱦᱮᱸ ᱠᱟᱱᱟ ᱠᱚ ᱱᱩᱠᱩ᱾ ᱟᱨ ᱱᱤᱭᱟᱹ ᱥᱟᱞ ᱨᱮ ᱱᱩᱭ ᱟᱵᱚᱨᱮᱱ ᱦᱚᱨᱚᱱᱟᱡᱽ ᱠᱚᱨ ᱥᱚᱱᱫᱷᱩ᱾ ᱵᱚᱭᱮᱥ ᱛᱟᱭ ᱢᱟᱛᱨᱚ 21 ᱵᱚᱪᱷᱚᱨ᱾ ᱟᱨ ᱱᱤᱭᱟᱹ ᱢᱟᱱᱮ ᱫᱷᱟᱹᱨᱛᱤ ᱨᱮ ᱡᱚᱛᱚ ᱠᱷᱚᱡ ᱢᱚᱡᱽ ᱪᱮᱦᱨᱟ ᱠᱩᱲᱤ ᱚᱠᱚᱭᱴᱟᱜ ᱠᱟᱱᱟᱭ, ᱱᱚᱣᱟ ᱚᱠᱚᱭᱮ ᱵᱟᱪᱷᱱᱟᱣᱮᱫ ᱠᱚᱣᱟ ᱵᱟᱰᱟᱭ ᱜᱮᱭᱟ ᱯᱮ? ᱚᱠᱚᱭᱮ ᱵᱟᱪᱷᱱᱟᱣᱮᱫ ᱠᱚᱣᱟ? ᱱᱚᱣᱟᱭ ᱵᱟᱪᱷᱱᱟᱣᱮᱫ ᱠᱚᱣᱟ IMG ᱧᱩᱛᱩᱢᱟᱱ ᱢᱤᱫᱴᱮᱱ ᱜᱨᱩᱯ ᱢᱮᱱᱟᱜᱼᱟ, ᱱᱩᱠᱩ ᱜᱨᱩᱯ᱾ ᱱᱚᱣᱟ IMG ᱯᱷᱩᱞ ᱯᱷᱚᱨᱢ ᱫᱚ ᱦᱩᱭᱩᱜᱚᱜ ᱠᱟᱱᱟ ᱤᱱᱴᱟᱨᱱᱮᱥᱱᱟᱞ ᱢᱮᱱᱮᱡᱽᱢᱮᱱᱴ ᱜᱨᱩᱯ᱾ ᱱᱩᱭ ᱤᱱᱴᱟᱨᱱᱮᱥᱱᱟᱞ ᱢᱮᱱᱮᱡᱽᱢᱮᱱᱴ ᱜᱨᱩᱯ ᱱᱩᱭᱮ ᱵᱟᱪᱷᱟᱣᱮᱫ ᱠᱚᱣᱟ᱾ ᱱᱤᱭᱟᱹ ᱵᱟᱨ 2021 ᱨᱮ ᱡᱟᱦᱟᱸ ᱫᱚ ᱡᱚᱛᱚ ᱠᱷᱚᱱ ᱢᱚᱡᱽ ᱠᱩᱲᱤ ᱠᱚ ᱵᱟᱪᱷᱟᱣ ᱧᱟᱢ ᱠᱮᱫᱮ ᱱᱩᱭ ᱦᱚᱨᱚᱱᱟᱡᱽ ᱠᱚᱨ ᱥᱚᱱᱫᱷᱩ, ᱤᱥᱨᱟᱭᱮᱞ ᱨᱮ ᱦᱩᱭ ᱞᱮᱱᱟ ᱱᱚᱣᱟ ᱫᱚ᱾ ᱤᱥᱨᱟᱭᱮᱞ ᱨᱮ ᱦᱩᱭ ᱞᱮᱱᱟ ᱟᱨ 12 ᱰᱤᱥᱮᱢᱵᱚᱨ 2021 ᱨᱮ᱾ ᱛᱚ ᱚᱸᱰᱮ 80ᱴᱤ ᱫᱤᱥᱚᱢ ᱨᱮᱱ ᱢᱚᱡᱽ ᱢᱚᱡᱽ ᱠᱩᱲᱤ ᱠᱚ ᱦᱮᱡ ᱞᱮᱱᱟ, ᱪᱮᱦᱨᱟ ᱪᱮᱦᱨᱟ ᱠᱩᱲᱤ ᱠᱚ ᱦᱮᱡ ᱞᱮᱱᱟ᱾ ᱩᱱᱠᱩ ᱠᱷᱚᱱ ᱦᱚᱸᱭ ᱥᱮᱬᱟ ᱜᱮᱭᱟᱭ, ᱪᱮᱦᱨᱟ ᱜᱮᱭᱟᱭ, ᱴᱚᱯᱠᱟᱣ ᱠᱮᱫ ᱠᱚᱣᱟᱭ ᱱᱩᱭ ᱦᱚᱨᱚᱱᱟᱡᱽ ᱠᱚᱨ ᱥᱚᱱᱫᱷᱩ, 21 ᱵᱚᱪᱷᱚᱨ ᱨᱮᱱ᱾ ᱛᱚ ᱱᱚᱜᱼᱚ ᱱᱚᱣᱟ ᱤᱱᱯᱷᱚᱨᱢᱮᱥᱚᱱ ᱡᱟᱦᱟᱸ ᱫᱚ ᱢᱤᱥ ᱤᱭᱩᱱᱤᱵᱷᱟᱨᱥ ᱠᱚ ᱢᱮᱛᱟ ᱠᱚ ᱠᱟᱱᱟ, ᱤᱝᱞᱤᱥ ᱛᱮᱫᱚ ᱢᱤᱥ ᱤᱭᱩᱱᱤᱵᱷᱟᱨᱥ, ᱦᱚᱲ ᱛᱮᱵᱚᱱ ᱢᱮᱱ ᱞᱮᱠᱷᱟᱱ ᱪᱮᱫ ᱵᱚᱱ ᱢᱮᱱ ᱫᱟᱲᱮᱭᱟᱜᱼᱟ? ᱡᱮ ᱫᱷᱟᱹᱨᱛᱤ ᱨᱮᱱ ᱡᱚᱛᱚ ᱠᱷᱚᱱ ᱢᱚᱡᱽ ᱠᱩᱲᱤ, ᱪᱮᱦᱨᱟ ᱠᱩᱲᱤ, ᱦᱮᱸ, ᱫᱷᱟᱹᱨᱛᱤ ᱨᱮᱱ ᱡᱚᱛᱚ ᱠᱷᱚᱱ ᱪᱮᱦᱨᱟ ᱠᱩᱲᱤ᱾ ᱛᱚ ᱚᱸᱰᱮ ᱠᱚᱥᱪᱮᱱ ᱦᱚᱸᱠᱚ ᱠᱩᱞᱤ ᱠᱚᱣᱟ, ᱮᱰᱩᱠᱮᱥᱚᱱ ᱨᱮᱭᱟᱜ ᱟᱹᱰᱤ ᱞᱟᱹᱠᱛᱤ ᱢᱮᱱᱟᱜᱼᱟ, ᱡᱮᱱᱟᱨᱮᱞ ᱱᱚᱞᱮᱡᱽ ᱠᱚ ᱠᱩᱞᱤ ᱠᱚᱜᱮᱭᱟ ᱚᱸᱰᱮ ᱦᱚᱸ᱾ Here is the question. What advice would you give to young women watching on how to deal with the pressures they face today? Well, I think the biggest pressure the youth of today is facing is to believe in themselves, to know that you are unique and that what makes you beautiful. Stop comparing yourselves with others and let's talk about more important things that's happening worldwide. I think this is what you need to understand. Come out, speak for yourself, because you are the leader of your life. You are the voice of your own. I believed in myself and that's why I'm standing here today. Thank you. ᱛᱚ ᱱᱚᱜᱼᱚᱭ ᱦᱩᱭ ᱠᱟᱱ ᱱᱮᱜᱼᱮ ᱱᱤᱭᱟᱹ ᱤᱱᱯᱷᱚᱨᱢᱮᱥᱚᱱ ᱟᱯᱮᱧ ᱮᱢᱟᱜ ᱯᱮᱭᱟ᱾ ᱪᱮᱫ ᱞᱮᱠᱟ ᱯᱮ ᱵᱩᱡᱷᱟᱹᱣ ᱠᱮᱫᱟ? ᱴᱷᱤᱠ ᱜᱮ ᱛᱚ? ᱱᱟᱣᱟ ᱜᱮ ᱠᱷᱟᱱ ᱯᱮ ᱥᱟᱵᱥᱠᱨᱟᱭᱤᱵ ᱯᱮ ᱟᱨ ᱱᱤᱭᱟᱹ ᱵᱷᱤᱰᱤᱭᱳ ᱡᱚᱛᱚ ᱠᱷᱚᱱ ᱰᱷᱮᱨ ᱥᱮᱭᱟᱨ ᱯᱮ, ᱰᱷᱮᱨ ᱥᱮᱭᱟᱨ ᱯᱮ᱾